Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ, ᱟᱨ ᱡᱚᱛᱚ ᱠᱚᱜᱮ ᱱᱟᱦᱟᱜ ᱦᱮᱯᱤ ᱱᱤᱭᱩ ᱤᱭᱟᱨ 2025᱾ ᱟᱨ ᱨᱟᱹᱥᱠᱟᱹ ᱫᱤᱱ ᱠᱟᱱᱟ, ᱨᱟᱹᱥᱠᱟᱹ ᱜᱮ ᱵᱩᱡᱷᱟᱹᱜ ᱠᱟᱱᱟ᱾ ᱱᱟᱣᱟ ᱥᱟᱞᱛᱮ ᱱᱟᱣᱟ ᱥᱚᱯᱱᱚ ᱧᱮᱞ ᱢᱟ ᱛᱟᱵᱚᱱ, ᱟᱨ ᱵᱮᱥ ᱵᱟᱴᱚ ᱛᱮ ᱥᱮᱱᱚᱜ ᱢᱟ, ᱟᱨ ᱤᱱᱡᱚᱭ ᱨᱮ ᱛᱟᱦᱮᱱ ᱢᱟ, ᱢᱚᱥᱛᱤ ᱨᱮ ᱛᱟᱦᱮᱱ ᱢᱟ᱾ ᱢᱟᱲᱟᱝ ᱥᱮᱫ, ᱢᱟᱱᱮ ᱪᱮᱫ ᱤᱧ ᱢᱮᱱᱟ, ᱵᱮᱥ ᱵᱟᱴᱚ ᱛᱮ ᱥᱮᱱᱚᱜ ᱢᱟ᱾ ᱟᱨ ᱧᱮᱞᱮᱫ ᱠᱚᱣᱟ ᱯᱮ ᱡᱮ ᱤᱧ ᱥᱮᱴᱮᱨ ᱟᱠᱟᱱᱟ ᱱᱤᱛᱚᱜ ᱫᱚ ᱞᱮᱥᱟ ᱰᱮᱢ᱾ ᱟᱨ ᱱᱚᱰᱮ ᱜᱮ ᱱᱟᱦᱟᱜ ᱯᱟର୍ᱴᱤ ᱠᱚᱫᱚ ᱦᱩᱭᱩᱜᱼᱟ, ᱩᱱᱠᱩ ᱠᱚ ᱦᱤᱡᱩᱜ ᱠᱟᱱᱟ ᱛᱟᱵᱚᱱ᱾ ᱫᱮᱠᱷᱟᱣ ᱧᱚᱜ ᱟᱯᱮ ᱠᱟᱹᱱᱟᱹᱧ ᱩᱱᱠᱩ, ᱚᱱᱟ ᱯᱩᱠᱟᱹᱨ ᱱᱩᱠᱩ ᱯᱤᱠᱱᱤᱠ ᱨᱮᱭᱟᱜ ᱠᱚ ᱦᱤᱡᱩᱜ ᱠᱟᱱᱟ᱾ ᱰᱟᱹᱨ ᱯᱮᱨᱮᱡ ᱵᱟᱦᱟ ᱟᱠᱟᱱ, ᱩᱛᱤ ᱯᱤᱪᱷᱤ ᱜᱮ ᱥᱩᱴᱤᱭᱟᱠᱟᱱ᱾ ᱰᱟᱹᱨ ᱯᱮᱨᱮᱡ ᱵᱟᱦᱟ ᱟᱠᱟᱱ, ᱩᱛᱤ ᱯᱤᱪᱷᱤ ᱜᱮ ᱥᱩᱴᱤᱭᱟᱠᱟᱱ᱾ ᱴᱟᱢᱟᱠ ᱠᱷᱟᱹᱰᱤ ᱞᱮᱠᱟ ᱡᱚ ᱟᱠᱟᱱ᱾ ᱠᱩᱲᱪᱩᱢ ᱠᱟᱹᱲᱢᱩᱝ ᱜᱮ ᱵᱟᱞᱟ ᱧᱮᱞᱚᱜ ᱠᱟᱱᱟ, ᱢᱟᱥᱮ ᱴᱟᱢᱟᱠ ᱠᱷᱟᱹᱰᱤ ᱞᱮᱠᱟ᱾ ᱦᱟᱱᱟ ᱠᱚᱨᱮ ᱠᱚ ᱯᱟᱨᱴᱤ ᱠᱚ ᱢᱟᱱᱟᱣᱮᱜᱼᱟ᱾ ᱟᱨ ᱱᱤᱛᱚᱜ ᱢᱟ ᱱᱟᱦᱟᱜ ᱟᱬᱜᱟᱛ ᱨᱮ, ᱟᱨ ᱚᱱᱟ ᱡᱚᱲᱟ ᱨᱮᱭᱟᱜ ᱜᱮ ᱦᱮᱯᱤ ᱱᱤᱭᱩ ᱤᱭᱟᱨ ᱡᱚᱲᱟ ᱨᱮᱭᱟᱜ ᱜᱮ ᱱᱟᱦᱟᱜ ᱤᱧ ᱦᱚᱸ ᱵᱷᱤᱰᱤᱭᱳᱧ ᱵᱮᱱᱟᱣ ᱤᱧ ᱦᱮᱡ ᱟᱠᱟᱱᱟ ᱛᱟᱵᱚᱱ, ᱦᱮᱸ ᱪᱮ᱾ ᱱᱚᱰᱮ ᱜᱮ ᱱᱟᱦᱟᱜ ᱫᱷᱤᱱᱟᱹᱝ ᱟᱜ ᱵᱷᱤᱰᱤᱭᱳ ᱠᱚ ᱟᱹᱰᱤ ᱡᱳᱨ ᱢᱚᱡᱟ ᱱᱟᱦᱟᱜ, ᱟᱹᱰᱤ ᱡᱳᱨ ᱵᱚᱦᱩᱛ ᱢᱚᱡᱟ ᱫᱷᱤᱱᱟᱹᱝ᱾ ᱟᱨ ᱱᱤᱛᱚᱜ ᱠᱷᱚᱱ ᱜᱮᱠᱚ ᱥᱮᱴᱮᱨ ᱤᱫᱤᱭᱮᱱᱟ, ᱢᱟᱱᱮ 8:30 ᱜᱟᱱ ᱵᱟᱡᱟᱣᱮᱱᱟ᱾ ᱟᱨ ᱱᱚᱜᱼᱚ ᱱᱚᱝᱠᱟ ᱫᱟᱜ ᱥᱩᱨ ᱨᱮ ᱱᱟᱦᱟᱜ ᱦᱟᱱᱟ ᱠᱚᱨᱮ ᱠᱚ ᱫᱟᱬᱟ ᱵᱟᱲᱟᱭ ᱠᱟᱱᱟ, ᱦᱚᱲ ᱯᱮ ᱧᱮᱞᱮᱫ ᱠᱚᱣᱟ᱾ ᱟᱨᱦᱚᱸ ᱚᱱᱛᱮ ᱱᱟᱦᱟᱜ ᱵᱚᱱ ᱪᱟᱞᱟᱜᱼᱟ᱾ ᱟᱨ ᱤᱱᱡᱚᱭ ᱯᱮ, ᱨᱟᱹᱥᱠᱟᱹ ᱨᱮ ᱛᱟᱦᱮᱱ ᱯᱮ, ᱠᱩᱥᱤ ᱨᱮ ᱛᱟᱦᱮᱱ ᱯᱮ ᱛᱟᱵᱚᱱ᱾ ᱢᱟᱲᱟᱝ ᱥᱮᱫ ᱱᱟᱯᱟᱭ ᱵᱟᱴᱚ ᱛᱮ ᱪᱟᱞᱟᱜ ᱯᱮ᱾ ᱚᱱᱟᱜᱮ ᱟᱞᱮ ᱴᱷᱮᱱ ᱢᱟ, ᱚᱱᱟ ᱜᱮᱞᱮ ᱢᱮᱱᱟ᱾ ᱥᱟᱵᱥᱠᱨᱟᱭᱵᱟᱨ ᱠᱚ ᱡᱟᱦᱟᱸᱭ ᱠᱚᱯᱮ ᱧᱮᱞᱮᱫᱼᱟ ᱱᱟᱦᱟᱜ ᱛᱟᱵᱚᱱ, ᱤᱱᱟᱹ ᱢᱟ ᱵᱟᱯᱮ ᱧᱮᱞ ᱪᱚᱝ᱾ ᱟᱨ ᱱᱚᱣᱟ ᱡᱟᱭᱜᱟ ᱵᱚᱱ ᱧᱮᱞᱮᱫᱼᱟ ᱪᱮ, ᱱᱚᱣᱟ ᱡᱟᱭᱜᱟ ᱨᱮ ᱯᱩᱨᱟᱹ ᱱᱟᱦᱟᱜ ᱠᱚ ᱵᱷᱤᱲᱚᱜᱼᱟ, ᱚᱱᱛᱮ ᱦᱚᱸᱠᱚ ᱵᱷᱤᱲᱚᱜᱼᱟ᱾ ᱟᱨ ᱱᱚᱛᱮ ᱨᱮᱠᱚ ᱩᱢ ᱵᱟᱲᱟᱜ ᱠᱟᱱᱟ ᱠᱩᱲᱤ ᱜᱤᱫᱽᱨᱟᱹ ᱠᱚ᱾ ᱟᱨ ᱥᱟᱢᱟᱱ ᱠᱚᱠᱚ ᱟᱹᱜᱩ ᱟᱠᱟᱫᱼᱟ, ᱦᱟᱱᱛᱮ ᱠᱚ ᱰᱤᱡᱮ ᱠᱚᱠᱚ ᱟᱹᱜᱩᱭᱮᱫᱼᱟ᱾ ᱯᱩᱨᱟᱹ ᱠᱚ ᱯᱷᱤᱞᱟᱯ ᱤᱫᱤᱜ ᱠᱟᱱᱟ ᱠᱚᱢ ᱠᱚᱢ ᱛᱮ᱾ ᱱᱤᱛᱚᱜ ᱫᱚ ᱯᱩᱨᱟᱹ ᱠᱚ ᱥᱮᱴᱮᱨᱚᱜᱼᱟ ᱱᱟᱦᱟᱜ᱾ ᱦᱟᱱᱟ ᱠᱚᱨᱮ ᱠᱚ ᱢᱮᱱᱟᱜ ᱠᱚᱣᱟ ᱛᱟᱵᱚᱱ᱾ ᱟᱨ ᱞᱮᱥᱟ ᱰᱮᱢ ᱠᱟᱱᱟ, ᱚᱱᱟ ᱫᱚ ᱵᱟᱲᱟᱭ ᱠᱟᱜ ᱯᱮ᱾ ᱟᱨ ᱫᱮᱞᱟ ᱱᱟᱣᱟ ᱥᱟᱞ ᱱᱚᱝᱠᱟ ᱥᱮᱞᱤᱵᱨᱮᱴ ᱧᱚᱜᱟ ᱵᱚᱱ᱾ ᱟᱨ ᱟᱞᱮ ᱢᱟ ᱱᱟᱦᱟᱜ ᱞᱮ ᱨᱩᱣᱟᱹᱲᱟ᱾ ᱟᱨ ᱪᱮ ᱵᱟᱝᱟ, ᱤᱱᱯᱷᱚᱨᱢᱮᱥᱚᱱ ᱡᱚᱲᱟ ᱨᱮᱭᱟᱜ ᱜᱮᱵᱚᱱ ᱦᱮᱡ ᱟᱠᱟᱱᱟ ᱱᱟᱦᱟᱜ, ᱯᱩᱨᱟᱹ ᱠᱚ ᱵᱷᱤᱲᱚᱜᱼᱟ᱾ ᱟᱨ ᱚᱱᱛᱮ ᱰᱨᱟᱢᱟ ᱠᱚ ᱱᱟᱦᱟᱜ ᱦᱩᱭᱩᱜᱼᱟ, ᱧᱮᱞᱟ ᱵᱚᱱ ᱪᱮ ᱚᱱᱟ ᱠᱚᱨᱮ ᱰᱤᱡᱮ ᱠᱚ ᱟᱹᱜᱩ ᱟᱠᱟᱫ ᱫᱚ, ᱮᱴᱟᱜ ᱞᱮᱠᱟᱧ ᱵᱷᱤᱰᱤᱭᱳ ᱜᱚᱫ ᱟᱠᱟᱫ, ᱵᱷᱤᱰᱤᱭᱳ ᱯᱟᱲᱟ ᱱᱚᱝᱠᱟ ᱫᱷᱟᱨᱟ᱾ ᱦᱩᱭᱩᱜᱼᱟ ᱛᱟᱵᱚᱱ, ᱱᱚᱣᱟ ᱠᱚᱨᱮ ᱰᱨᱟᱢᱟ ᱦᱩᱭᱩᱜᱼᱟ, ᱚᱱᱛᱮ ᱨᱮᱢᱟ ᱡᱟᱦᱟᱸ ᱵᱚᱱ ᱧᱮᱞᱮᱜᱼᱟ ᱪᱮ, ᱚᱱᱟ ᱰᱨᱟᱢᱟ ᱦᱩᱭᱩᱜᱼᱟ ᱱᱟᱦᱟᱜ᱾ ᱯᱩᱨᱟᱹ ᱵᱷᱤᱲᱚᱜᱼᱟ ᱱᱟᱦᱟᱜ ᱱᱚᱰᱮ ᱫᱚ᱾ ᱟᱨ ᱦᱚᱲ ᱠᱚᱠᱚ ᱦᱮᱡ ᱤᱫᱤᱜ ᱠᱟᱱᱟ, ᱦᱮᱡ ᱤᱫᱤᱭᱮᱱᱟ ᱠᱚ, ᱡᱟᱹᱥᱛᱤ ᱠᱚᱠᱚ ᱦᱮᱡ ᱤᱫᱤᱭᱮᱱᱟ, ᱯᱩᱞᱤᱥ ᱚᱯᱷᱤᱥᱟᱨ ᱠᱚᱠᱚ ᱦᱮᱡ ᱮᱱᱟ ᱛᱟᱵᱚᱱ᱾ ᱟᱨ ᱦᱟᱱᱮ ᱦᱟᱱᱛᱮ ᱨᱮ ᱱᱟᱦᱟᱜ ᱰᱨᱟᱢᱟ ᱫᱚ ᱦᱟᱸᱜ ᱰᱤᱡᱮ ᱠᱚᱠᱚ ᱟᱹᱜᱩ ᱠᱟᱜᱼᱟ, ᱯᱩᱨᱟᱹ, ᱯᱩᱨᱟᱹ, ᱯᱩᱨᱟᱹ ᱟᱹᱰᱤ ᱡᱳᱨ᱾ ᱟᱨ ᱱᱚᱜᱼᱚᱭ ᱱᱚᱝᱠᱟ ᱯᱟᱨᱴᱤ, ᱯᱟᱨᱴᱤ᱾ ᱜᱟᱹᱰᱤ ᱮᱢ ᱠᱟᱛᱮ ᱦᱤᱨᱳ ᱠᱚ ᱦᱮᱡ ᱟᱠᱟᱱᱟ᱾ ᱟᱨ ᱢᱚᱥᱛᱤᱭᱟ ᱢᱚᱡᱟ᱾ ᱪᱚᱞᱚ ᱦᱟᱱᱛᱮᱭᱟ, ᱦᱟᱱᱛᱮ ᱨᱮᱵᱚᱱ ᱯᱷᱳᱴᱳ ᱧᱚᱜᱚᱜᱼᱟ᱾ ᱧᱮᱞᱮᱫ ᱯᱮ ᱰᱤᱡᱮ, ᱰᱤᱡᱮ ᱵᱮᱴᱟ ᱰᱤᱡᱮ᱾ ᱦᱚᱲ ᱠᱚ ᱦᱮᱡ ᱤᱫᱤᱭᱮᱱᱟ, ᱵᱟᱹᱭ ᱵᱟᱹᱭ ᱛᱮᱠᱚ ᱦᱮᱡ ᱤᱫᱤᱭᱮᱱᱟ᱾ ᱮᱱᱟᱱ ᱫᱚ ᱵᱟᱠᱚ ᱦᱮᱡ ᱧᱚᱜ ᱞᱮᱱᱟ ᱥᱮ᱾ ᱱᱟᱦᱟᱜ ᱯᱩᱨᱟᱹ ᱠᱚ ᱯᱷᱩᱞ ᱠᱚᱣᱟ ᱦᱚᱲ ᱠᱚ, ᱧᱮᱞᱮᱫ ᱠᱚᱣᱟ ᱵᱚᱱ ᱪᱮ ᱦᱮᱡ ᱤᱫᱤ ᱠᱟᱱᱟ ᱠᱚ ᱵᱟᱹᱭ ᱵᱟᱹᱭ ᱛᱮ᱾ ᱟᱨ ᱨᱩᱣᱟᱹᱲ ᱟᱵᱚᱱ ᱱᱤᱛᱚᱜ ᱫᱚ᱾ ᱟᱨ ᱱᱚᱣᱟ ᱵᱷᱤᱰᱤᱭᱳ ᱫᱚ ᱱᱟᱦᱟᱜ ᱱᱤᱛᱚᱜ ᱜᱮ ᱱᱟᱦᱟᱜ ᱵᱚᱱ ᱟᱯᱞᱳᱰ ᱠᱟᱜᱼᱟ, ᱦᱮᱸ ᱪᱮ? ᱫᱮᱞᱟ, ᱟᱨᱦᱚᱸ ᱫᱷᱤᱱᱟᱹᱝ ᱞᱟᱹᱜᱤᱫ ᱯᱟᱨᱴ 2᱾